ᱥᱟᱱᱟᱢ ᱠᱚᱜᱮ ᱥᱟᱹᱜᱩᱱ ᱥᱮᱛᱟᱜ᱾ ᱟᱨ ᱥᱮᱛᱟᱜ ᱛᱟᱨᱟ ᱨᱮᱜᱮ ᱛᱮᱦᱮᱧ ᱫᱚ ᱟᱲᱟᱜ ᱵᱚᱱ ᱥᱤᱫᱟ᱾ ᱟᱨ ᱱᱚᱣᱟ ᱟᱲᱟᱜ ᱢᱟ ᱩᱱᱫᱤᱱ ᱯᱮ ᱧᱮᱞ ᱟᱠᱟᱫ ᱜᱮᱭᱟ, ᱫᱟᱜ ᱠᱚᱞᱤᱧ ᱫᱩᱞ ᱵᱟᱲᱟᱣᱟᱜᱼᱟ ᱛᱟᱦᱮᱱ, ᱦᱟᱡᱵᱮᱱᱰ ᱛᱟᱹᱠᱤᱱ ᱫᱟᱜ ᱠᱚᱠᱤᱱ ᱫᱩᱞ ᱵᱟᱲᱟᱣᱟᱜᱼᱟ᱾ ᱟᱫᱚ ᱱᱚᱜᱼᱚ ᱱᱚᱝᱠᱟ ᱱᱚᱜᱼᱚᱭ ᱞᱟᱹᱴᱩᱭᱮᱱᱟ, ᱡᱚᱢ ᱜᱟᱱ ᱮᱱᱟ᱾ ᱱᱚᱜᱼᱚ ᱱᱚᱝᱠᱟ ᱟᱹᱰᱤ ᱪᱮᱦᱨᱟ ᱦᱩᱭ ᱟᱠᱟᱱᱟ᱾ ᱟᱨ ᱛᱤᱡᱩ ᱦᱚᱸ ᱵᱟᱠᱚ ᱛᱤᱡᱩ ᱟᱠᱟᱫᱼᱟ᱾ ᱟᱫᱚ ᱛᱮᱦᱮᱧ ᱫᱚ ᱱᱚᱣᱟ ᱥᱤᱫᱮᱜᱼᱟᱹᱧ ᱟᱨ ᱱᱚᱣᱟ ᱱᱟᱦᱟᱜ ᱵᱚᱱ ᱩᱛᱩᱭᱟ᱾ ᱱᱚᱜᱼᱚ ᱱᱚᱝᱠᱟ ᱥᱤᱫ ᱫᱚ ᱵᱟᱝᱟ, ᱛᱩᱫ ᱮᱜᱼᱟᱹᱧ᱾ ᱛᱮᱦᱮᱧ ᱫᱚ ᱛᱩᱫ ᱯᱩᱨᱪᱷᱟᱹ᱾ ᱱᱚᱜᱼᱚᱭ ᱛᱟᱨᱟ ᱟᱲᱟᱜ, ᱱᱚᱜᱼᱚᱭ ᱛᱟᱨᱟ, ᱱᱚᱜᱼᱚᱭ ᱵᱟᱨᱭᱟ ᱛᱤᱨᱤᱧ ᱥᱟᱵ ᱟᱠᱟᱫᱼᱟ, ᱟᱹᱰᱤ ᱞᱮᱜᱮᱡ ᱞᱮᱜᱮᱡ ᱧᱮᱞᱚᱜ ᱠᱟᱱᱟ᱾ ᱟᱨ ᱱᱚᱣᱟ ᱡᱚᱛᱚᱧ ᱛᱩᱫ ᱯᱩᱨᱪᱷᱟᱹ ᱠᱮᱜᱼᱟ᱾ ᱱᱚᱰᱮ ᱫᱚ ᱱᱟᱦᱟᱜ ᱫᱚᱦᱲᱟ ᱨᱮᱵᱚᱱ ᱮᱨᱟ ᱱᱚᱣᱟ ᱟᱲᱟᱜ ᱜᱮ ᱱᱟᱦᱟᱜ, ᱱᱚᱣᱟ ᱠᱚᱥᱲᱟ ᱟᱲᱟᱜ ᱜᱮ᱾ ᱟᱨ ᱱᱚᱜᱼᱚ ᱱᱚᱛᱮ ᱨᱮ ᱱᱚᱜᱼᱚᱭ ᱠᱩᱸᱫᱽᱨᱤ, ᱱᱚᱣᱟ ᱦᱚᱸ ᱱᱟᱹᱲᱤ ᱮᱦᱚᱵ ᱟᱠᱟᱱᱟ᱾ ᱟᱨ ᱡᱷᱟᱴᱟ ᱱᱟᱦᱟᱜ ᱟᱹᱣᱨᱤ ᱞᱤᱧ ᱵᱮᱱᱟᱣᱟ, ᱱᱚᱣᱟ ᱱᱟᱦᱟᱜ ᱡᱷᱟᱴᱟ ᱵᱮᱱᱟᱣ ᱦᱩᱭᱩᱜᱼᱟ᱾ ᱟᱨ ᱱᱟᱦᱟᱜ ᱱᱟᱛᱮ ᱨᱮ ᱱᱟᱦᱟᱜ ᱠᱟᱭᱨᱟ ᱠᱟᱸᱫᱷᱤ, ᱱᱚᱣᱟ ᱦᱚᱸ ᱵᱟᱭ ᱦᱩᱭ ᱟᱠᱟᱱᱟ ᱟᱨ ᱠᱤᱪᱷᱩ ᱫᱤᱱ ᱮᱱᱟᱝ᱾ ᱟᱨ ᱱᱟᱛᱮ ᱨᱮ ᱱᱚᱜᱼᱚᱭ ᱟᱲᱟᱜ, ᱱᱚᱣᱟ ᱦᱚᱸ ᱠᱚᱥᱲᱟ ᱟᱲᱟᱜ ᱜᱮ ᱮᱨ ᱟᱠᱟᱱᱟ, ᱱᱚᱣᱟ ᱫᱚ ᱟᱹᱣᱨᱤᱭᱟᱜᱼᱟ ᱱᱟᱦᱟᱜ᱾ ᱟᱨ ᱱᱚᱣᱟ ᱦᱚᱸ ᱱᱟᱦᱟᱜ ᱞᱟᱹᱴᱩ ᱞᱮᱱᱠᱷᱟᱱ ᱵᱚᱱ ᱩᱛᱩᱭᱟ᱾ ᱟᱨ ᱱᱩᱭ ᱢᱮᱨᱚᱢ ᱪᱤᱠᱟᱹᱜ ᱠᱟᱱᱟᱭ? ᱫᱟᱞ ᱢᱮᱭᱟ ᱞᱟᱝ᱾ ᱡᱟᱦᱟᱸ ᱛᱤᱱᱟᱹᱜ ᱠᱚᱥᱲᱟ ᱟᱲᱟᱜ ᱮᱢ ᱛᱩᱫ ᱟᱠᱟᱫ, ᱮᱢ ᱧᱚᱜ ᱟᱭ ᱢᱮ᱾ ᱵᱟᱹᱧ ᱮᱢᱟᱭᱟ᱾ ᱢᱤᱫ ᱛᱚᱞ ᱫᱟᱞ ᱛᱚᱞ ᱴᱷᱤᱠ ᱢᱮ ᱢᱮᱨᱚᱢ ᱱᱟᱦᱟᱜ᱾ ᱡᱚᱢ ᱦᱚᱸ ᱵᱟᱢ ᱡᱚᱢᱟ ᱱᱚᱣᱟ ᱟᱲᱟᱜ᱾ ᱯᱷᱩᱴᱟᱹᱱᱤᱭᱟᱹ ᱦᱮᱸ᱾ ᱪᱤᱞᱤ ᱡᱩᱢᱲᱤ ᱠᱟᱱᱟᱭ? ᱡᱚᱢᱮᱫ ᱜᱮᱭᱟ᱾ ᱟᱨ ᱤᱭᱟᱹ ᱱᱟᱦᱟᱜ ᱮᱢᱟᱭ ᱢᱮ, ᱛᱩᱫᱟ ᱱᱟᱦᱟᱜ ᱵᱟᱝ᱾ ᱱᱩᱭ ᱛᱟᱨᱟ ᱫᱟᱹᱭ, ᱱᱩᱭ ᱫᱚ ᱤᱧ ᱵᱚᱭᱦᱟ ᱠᱟᱱᱟᱭ, ᱡᱚᱛᱚ ᱠᱷᱚᱱ ᱢᱟᱨᱟᱝ ᱤᱡ ᱫᱟᱹᱭ ᱛᱟᱞᱮ᱾ ᱟᱫᱚ ᱠᱟᱹᱢᱤ ᱜᱚᱲᱚᱧ ᱟᱹᱜᱩ ᱟᱠᱟᱫᱮᱭᱟ᱾ ᱱᱤᱛᱚᱜ ᱚᱲᱟᱜ ᱠᱟᱹᱢᱤ ᱪᱟᱹᱞᱩ ᱟᱠᱟᱱᱟ, ᱚᱲᱟᱜ ᱠᱚ ᱥᱟᱯᱷᱟ ᱧᱚᱜᱮᱜᱼᱟ ᱞᱮ, ᱨᱤᱯᱮᱭᱟᱨ ᱧᱚᱜᱮᱜᱼᱟ ᱞᱮ᱾ ᱫᱟᱜ ᱠᱚ ᱡᱚᱨᱚᱜ ᱠᱟᱱ ᱛᱟᱦᱮᱱ ᱛᱟᱞᱮ᱾ ᱱᱤᱛᱚᱜ ᱵᱚᱱ ᱧᱮᱞᱟ ᱱᱚᱜᱼᱚᱭ ᱟᱲᱟᱜ ᱡᱟᱦᱟᱸᱧ ᱥᱤᱫ ᱟᱹᱜᱩ ᱟᱠᱟᱫᱼᱟ, ᱚᱱᱟ ᱱᱚᱜᱼᱚᱭ ᱛᱟᱨᱟ ᱪᱚᱸᱫᱟ ᱞᱮᱜᱼᱟᱹᱧ, ᱱᱚᱜᱼᱚᱭ ᱤᱥᱤᱱ ᱮᱱᱟ᱾ ᱟᱨ ᱱᱚᱛᱮ ᱨᱮ ᱱᱚᱜᱼᱚᱭ ᱫᱟᱠᱟ, ᱱᱚᱣᱟ ᱦᱚᱸ ᱤᱥᱤᱱ ᱮᱱᱟ ᱛᱤᱧ᱾ ᱱᱤᱛᱚᱜ ᱫᱟᱠᱟᱧ ᱟᱬᱜᱚᱭᱟ᱾ ᱟᱨ ᱛᱟᱨᱯᱚᱨᱮ ᱪᱮᱫ ᱠᱚᱧ ᱩᱛᱩᱭᱟ ᱱᱟᱦᱟᱜ, ᱚᱱᱟ ᱵᱚᱱ ᱧᱮᱞᱟ᱾ ᱟᱨ ᱛᱮᱦᱮᱧ ᱢᱟ ᱫᱟᱹᱭ ᱱᱟᱦᱟᱜ ᱮ ᱨᱩᱣᱟᱹᱲ ᱧᱚᱜᱚᱜᱼᱟ ᱚᱲᱟᱜ, ᱟᱨᱦᱚᱸ ᱫᱚᱦᱲᱟ ᱱᱟᱦᱟᱜ ᱮ ᱦᱤᱡᱩᱜᱼᱟ, ᱦᱚᱦᱚ ᱟᱠᱟᱫᱮᱭᱟ ᱠᱚ ᱫᱚᱦᱲᱟ᱾ ᱥᱮᱱ ᱧᱚᱜᱚᱜᱼᱟᱭ ᱛᱮᱦᱮᱧ ᱫᱚ ᱱᱟᱦᱟᱜ, ᱚᱱᱟᱛᱮ ᱞᱚᱜᱚᱱ ᱞᱚᱜᱚᱱᱤᱧ ᱤᱥᱤᱱᱮᱜᱼᱟ᱾ ᱛᱟᱨᱯᱚᱨᱮ ᱟᱨᱦᱚᱸ ᱚᱲᱟᱜ ᱨᱚᱝ ᱵᱟᱹᱠᱤ ᱦᱮᱱᱟᱜ ᱜᱮᱭᱟ, ᱵᱟᱞᱮ ᱨᱚᱝ ᱯᱩᱨᱟᱹᱣ ᱠᱟᱜᱼᱟ᱾ ᱱᱚᱜᱼᱚᱭ ᱛᱟᱨᱟ ᱟᱨᱦᱚᱸ ᱱᱚᱣᱟ ᱦᱩᱴᱟᱹᱨ ᱵᱟᱦᱟ, ᱱᱚᱣᱟ ᱫᱚ ᱦᱟᱴ ᱠᱷᱚᱱ ᱞᱮ ᱟᱹᱜᱩ ᱟᱠᱟᱫᱼᱟ, ᱵᱩᱨᱩ ᱠᱷᱚᱱ ᱫᱚ ᱵᱟᱝᱟ᱾ ᱟᱨ ᱱᱚᱣᱟ ᱱᱟᱦᱟᱜ ᱛᱮᱦᱮᱧ ᱩᱛᱩᱭᱟ ᱟᱨᱦᱚᱸ᱾ ᱱᱚᱜᱼᱚ ᱱᱚᱝᱠᱟᱧ ᱥᱟᱞᱟ ᱟᱠᱟᱫᱼᱟ, ᱱᱚᱣᱟ ᱵᱷᱩᱴᱩᱜᱟᱜ ᱠᱚᱫᱚᱧ ᱥᱟᱞᱟ ᱟᱠᱟᱫᱼᱟ᱾ ᱟᱨ ᱱᱤᱛᱚᱜ ᱱᱟᱦᱟᱜ ᱱᱚᱣᱟ ᱯᱤᱫᱷᱟᱹᱧ ᱩᱛᱩᱭᱟ ᱟᱨᱦᱚᱸ᱾ ᱫᱮᱞᱟ ᱱᱟᱦᱟᱜ ᱤᱧ ᱫᱮᱠᱷᱟᱣ ᱟᱯᱮᱭᱟ᱾ ᱱᱚᱜᱼᱚᱭ ᱵᱤᱞᱟᱹᱛᱤᱧ ᱨᱚᱦᱚᱭ ᱟᱠᱟᱫᱼᱟ᱾ ᱞᱩᱠᱷᱤ ᱵᱤᱴᱤᱭᱟᱜ ᱧᱮᱞ ᱛᱮᱜᱮ ᱤᱧ ᱦᱚᱸ ᱱᱚᱝᱠᱟᱧ ᱨᱚᱦᱚᱭ ᱟᱠᱟᱫᱼᱟ᱾ ᱟᱨ ᱱᱚᱣᱟ ᱠᱚᱫᱚ ᱱᱟᱦᱟᱜ ᱟᱹᱣᱨᱤ ᱵᱤᱞᱤᱜᱼᱟ, ᱱᱚᱜᱼᱚᱭ ᱜᱟᱯᱟ ᱢᱮᱭᱟᱝ ᱠᱷᱟᱱ ᱵᱤᱞᱤᱜᱼᱟ᱾ ᱱᱚᱜᱼᱚᱭ ᱢᱤᱫᱴᱤᱡ ᱵᱤᱞᱤ ᱟᱠᱟᱱᱟᱭ, ᱱᱚᱣᱟ ᱜᱤᱧ ᱜᱚᱫᱟ ᱛᱮᱦᱮᱧ ᱫᱚ᱾ ᱟᱨ ᱱᱩᱭ ᱫᱚ ᱜᱟᱯᱟᱧ ᱜᱚᱫᱮᱭᱟ᱾ ᱱᱚᱜᱼᱚᱭ ᱱᱩᱭ ᱫᱚ ᱩᱱᱟᱹᱜ ᱵᱟᱭ ᱟᱨᱟᱜ ᱟᱠᱟᱱᱟ, ᱱᱚᱣᱟ ᱞᱮᱠᱟ᱾ ᱟᱨ ᱱᱚᱣᱟ ᱜᱮ ᱱᱟᱦᱟᱜ ᱟᱹᱰᱤ ᱫᱤᱱ ᱞᱮ ᱡᱚᱢᱟ᱾ ᱩᱛᱩ ᱨᱮ ᱱᱚᱣᱟ ᱜᱤᱧ ᱢᱮᱥᱟᱭᱟ ᱱᱤᱭᱟᱹ ᱵᱟᱨᱥᱤᱧ ᱫᱚ ᱱᱟᱦᱟᱜ᱾ ᱱᱚᱜᱼᱚ ᱱᱚᱝᱠᱟ ᱠᱟᱹᱢᱤ ᱞᱤᱧ ᱪᱟᱹᱞᱩ ᱟᱠᱟᱫᱼᱟ ᱱᱟᱦᱟᱜ᱾ ᱟᱨ ᱤᱥᱤᱱ ᱵᱟᱲᱟ ᱠᱚᱫᱚ ᱦᱩᱭᱮᱱᱟ, ᱡᱚᱢ ᱵᱟᱲᱟ, ᱦᱳᱭ, ᱩᱢ ᱵᱟᱲᱟ ᱠᱟᱛᱮᱫ, ᱡᱚᱢ ᱵᱟᱲᱟ ᱠᱟᱛᱮᱫ ᱟᱨ ᱱᱚᱜᱼᱚ ᱱᱚᱝᱠᱟ ᱛᱟᱨᱟᱥᱤᱧ ᱵᱮᱲᱟ ᱟᱨᱦᱚᱸ ᱠᱟᱹᱢᱤ ᱞᱤᱧ ᱮᱦᱚᱵ ᱟᱠᱟᱫᱼᱟ᱾ ᱟᱨ ᱤᱧ ᱫᱚ ᱱᱚᱜᱼᱚ ᱱᱚᱝᱠᱟ ᱢᱚᱥᱞᱟ ᱠᱚᱧ ᱞᱟᱜᱟᱣ ᱵᱟᱲᱟᱭᱮᱫᱼᱟ, ᱢᱚᱥᱞᱟ ᱠᱚᱧ ᱮᱢ ᱵᱟᱲᱟᱭ ᱠᱟᱱᱟ᱾ ᱟᱨ ᱟᱡ ᱫᱚ ᱛᱟᱹᱞᱤᱧ ᱦᱟᱡᱵᱮᱱᱰ ᱛᱟᱹᱠᱤᱱ ᱫᱚ ᱯᱷᱤᱴᱤᱝ ᱮᱫᱼᱟ ᱠᱤᱱ᱾ ᱤᱭᱟᱹ, ᱯᱞᱮᱴ ᱞᱤᱧ ᱞᱟᱜᱟᱣᱮᱫᱼᱟ ᱨᱳᱥᱳᱭ ᱨᱩᱢ ᱛᱮᱦᱮᱧ ᱫᱚ᱾ ᱯᱞᱮᱴ ᱱᱟᱦᱟᱜ ᱞᱤᱧ ᱞᱟᱜᱟᱣᱮᱫᱼᱟ᱾ ᱦᱳᱭ᱾ ᱟᱨ ᱠᱤᱪᱮᱱ ᱨᱩᱢ ᱱᱟᱦᱟᱜ ᱱᱚᱣᱟ ᱱᱤᱡᱮ ᱛᱮᱜᱮ ᱞᱤᱧ ᱵᱮᱱᱟᱣᱮᱫᱼᱟ, ᱤᱭᱟᱹ ᱠᱚ ᱥᱟᱡᱟᱣ ᱧᱚᱜᱮᱜᱼᱟ ᱵᱚᱱ᱾ ᱟᱨ ᱟᱹᱞᱤᱧ ᱦᱚᱸ ᱱᱚᱣᱟ ᱫᱚ ᱱᱟᱦᱟᱜ ᱤᱭᱩᱴᱩᱵᱽ ᱨᱮ ᱧᱮᱞ ᱠᱟᱛᱮ ᱜᱮ ᱱᱟᱦᱟᱜ ᱞᱤᱧ ᱵᱮᱱᱟᱣᱮᱫᱼᱟ᱾ ᱟᱹᱞᱤᱧ ᱱᱚᱣᱟ ᱠᱟᱹᱢᱤ ᱫᱚ ᱱᱟᱦᱟᱜ ᱟᱹᱞᱤᱧ ᱞᱟᱹᱜᱤᱫ ᱛᱮᱫᱚ ᱱᱟᱣᱟ ᱠᱤᱪᱷᱩ ᱤᱭᱟᱹ ᱠᱟᱱᱟ, ᱯᱷᱟᱥᱴ ᱴᱟᱭᱤᱢ ᱞᱤᱧ ᱠᱚᱨᱟᱣᱮᱫᱼᱟ ᱱᱚᱣᱟ ᱫᱚ᱾ ᱟᱨ ᱧᱮᱞᱟᱵᱚᱱ ᱪᱮᱫ ᱞᱮᱠᱟ ᱜᱟᱱᱚᱜ ᱠᱟᱱᱟ ᱪᱮ ᱱᱟᱦᱟᱜ ᱵᱟᱝᱟ, ᱥᱟᱠᱥᱮᱥᱚᱜ ᱠᱟᱱᱟ ᱪᱮ ᱵᱟᱝᱟ ᱛᱟᱹᱞᱤᱧ ᱱᱟᱦᱟᱜ ᱠᱟᱹᱢᱤ, ᱧᱮᱞᱟᱵᱚᱱ ᱡᱚᱛᱚ ᱠᱚᱛᱮ᱾ ᱢᱮᱱᱮᱫ ᱪᱮ ᱴᱷᱤᱠ ᱟᱠᱟᱱᱟ? ᱢᱚᱥᱞᱟ ᱧᱮᱞ ᱢᱮ᱾ ᱟᱹᱰᱤ ᱪᱮᱦᱨᱟ ᱜᱮ ᱧᱮᱞᱚᱜ ᱠᱟᱱᱟ᱾ ᱟᱹᱣᱨᱤ ᱯᱩᱨᱟᱹᱣ ᱠᱷᱚᱱ ᱜᱮ ᱪᱮᱦᱨᱟ ᱜᱮ ᱧᱮᱞᱚᱜ ᱠᱟᱱᱟ᱾ ᱜᱟᱱᱚᱜ ᱜᱮᱭᱟ ᱱᱟᱦᱟᱜ᱾ ᱥᱤᱢᱮᱱᱴ ᱤᱧ ᱟᱹᱜᱩᱭᱟ ᱛᱚᱵᱮ᱾ ᱟᱪᱪᱷᱟ, ᱱᱟᱦᱟᱜ ᱯᱩᱨᱟᱹ ᱦᱩᱭ ᱞᱮᱜᱮ ᱞᱤᱧ, ᱛᱟᱨᱯᱚᱨᱮ ᱱᱟᱦᱟᱜ ᱵᱚᱱ ᱧᱮᱞᱟ ᱪᱮᱫ ᱞᱮᱠᱟ᱾ ᱟᱪᱪᱷᱟ, ᱟᱢ ᱛᱟᱞᱟᱝ ᱚᱲᱟᱜ ᱠᱚ ᱫᱮᱠᱷᱟᱣ ᱠᱚ ᱢᱮ, ᱪᱮᱫ ᱠᱚ᱾ ᱚᱲᱟᱜ ᱫᱚ ᱚᱲᱟᱜ ᱦᱚᱸᱞᱤᱧ ᱯᱚᱛᱟᱣ ᱠᱟᱱᱟ᱾ ᱚᱲᱟᱜ ᱫᱚ ᱟᱫᱷᱟ ᱯᱚᱛᱟᱣ ᱮᱱᱟᱝ ᱫᱮᱠᱷᱟᱣ ᱠᱚ, ᱯᱚᱛᱟᱣ ᱦᱩᱭ ᱧᱚᱜ ᱞᱮᱜᱮ ᱞᱟᱝ᱾ ᱟᱪᱪᱷᱟ, ᱯᱚᱛᱟᱣ ᱦᱩᱭ ᱯᱚᱨᱮ ᱱᱟᱜ ᱵᱚᱱ ᱟᱨ ᱢᱤᱫ ᱫᱤᱱ ᱚᱲᱟᱜ ᱠᱚᱧ ᱫᱮᱠᱷᱟᱣ ᱟᱯᱮᱭᱟ ᱱᱟᱦᱟᱜ, ᱪᱮᱫ ᱞᱮᱠᱟ ᱞᱤᱧ ᱯᱚᱛᱟᱣ ᱟᱠᱟᱫᱼᱟ᱾ ᱵᱟᱹᱞᱤᱧ ᱯᱚᱛᱟᱣ ᱦᱩᱭ ᱟᱠᱟᱫᱼᱟ ᱛᱚ, ᱮᱱᱠᱷᱟᱱ ᱵᱟᱹᱞᱤᱧ ᱫᱮᱠᱷᱟᱣᱮᱫᱼᱟ᱾ ᱞᱮᱜᱮ᱾ ᱛᱟᱨᱯᱚᱨᱮ ᱱᱟᱦᱟᱜ ᱵᱚᱱ ᱧᱮᱞᱟ ᱪᱮᱫ ᱞᱮᱠᱟ ᱪᱮᱦᱨᱟ ᱦᱩᱭ ᱟᱠᱟᱱᱟ, ᱪᱮᱫ ᱪᱮᱦᱨᱟ ᱞᱤᱧ ᱠᱚᱨᱟᱣ ᱟᱠᱟᱫᱼᱟ ᱥᱮ ᱵᱟᱝᱟ, ᱧᱮᱞᱟᱵᱚᱱ᱾ ᱟᱨ ᱱᱚᱜᱼᱚ ᱱᱚᱣᱟ ᱯᱤᱸᱰᱟᱹ ᱫᱚ, ᱱᱚᱣᱟ ᱦᱚᱸ ᱟᱹᱞᱤᱧ ᱜᱮᱞᱤᱧ ᱵᱮᱱᱟᱣ ᱟᱠᱟᱫᱼᱟ᱾ ᱱᱚᱣᱟ ᱫᱚ ᱱᱟᱣᱟ ᱞᱤᱧ ᱵᱮᱱᱟᱣ ᱟᱠᱟᱫᱼᱟ᱾ ᱩᱱᱫᱤᱱ ᱢᱟᱯᱮ ᱧᱮᱞ ᱟᱠᱟᱫ ᱜᱮᱭᱟ, ᱦᱟᱱᱮ ᱦᱟᱱᱛᱮ ᱜᱮ ᱛᱟᱦᱮᱸ ᱠᱟᱱᱟ, ᱜᱮᱥ ᱥᱮᱫ ᱜᱮ, ᱟᱨ ᱱᱚᱛᱮ ᱫᱚ ᱵᱟᱞᱮ ᱵᱮᱱᱟᱣ ᱞᱮᱫᱼᱟ ᱯᱤᱸᱰᱟᱹ᱾ ᱟᱫᱚ ᱱᱤᱭᱟᱹ ᱫᱷᱟᱣ ᱚᱲᱟᱜ ᱠᱟᱹᱢᱤ ᱪᱟᱹᱞᱩᱭᱮᱱ ᱠᱷᱟᱱ ᱫᱚ ᱢᱮᱱᱮᱫᱼᱟ ᱞᱤᱧ ᱱᱤᱭᱟᱹ ᱫᱷᱟᱣ ᱜᱮ ᱠᱚᱨᱟᱣ ᱦᱩᱭᱩᱜᱼᱟ᱾ ᱱᱚᱝᱠᱟ ᱯᱞᱮᱴ ᱞᱤᱧ ᱵᱟᱹᱭᱥᱟᱹᱣ ᱠᱟᱜᱼᱟ, ᱱᱚᱝᱠᱟ᱾ ᱦᱳᱭ, ᱱᱚᱜᱼᱚ ᱱᱚᱝᱠᱟ ᱵᱟᱦᱟᱭᱮᱱᱟ᱾ ᱟᱫᱚ ᱠᱤᱪᱷᱤ ᱚᱱᱟ ᱵᱟᱥᱛᱩ ᱥᱟᱥᱛᱨᱚ ᱦᱚᱸᱞᱤᱧ ᱧᱮᱞ ᱠᱮᱜᱼᱟ ᱛᱚ, ᱜᱨᱤᱱᱟᱜ ᱯᱞᱮᱴ ᱠᱚ ᱞᱟᱜᱟᱣᱟ ᱟᱨ ᱤᱭᱟᱹ ᱫᱚ ᱱᱟᱜ, ᱡᱟᱦᱟᱸ ᱜᱨᱟᱱᱟᱭᱤᱴ ᱫᱚ ᱱᱟᱜ ᱟᱨᱟᱜ ᱜᱮ᱾ ᱟᱫᱚ ᱜᱨᱟᱱᱟᱭᱤᱴ ᱠᱚ ᱠᱷᱚᱱᱟᱜ ᱵᱟᱹᱭᱥᱟᱹᱣᱼᱟ᱾ ᱛᱟᱨᱯᱚᱨᱮ ᱱᱤᱛᱚᱜ ᱜᱨᱤᱱ ᱤᱫᱤ ᱠᱟᱛᱮ ᱮᱴᱟᱜ ᱵᱟᱦᱟ ᱵᱟᱹᱧ ᱧᱮᱞ ᱧᱟᱢ ᱞᱮᱜᱼᱟ᱾ ᱱᱚᱣᱟ ᱠᱟᱹᱴᱤᱡ ᱥᱟᱯᱷᱟ ᱥᱩᱛᱨᱟᱹᱧ ᱧᱮᱞ ᱠᱮᱫ ᱠᱷᱟᱱ ᱱᱚᱣᱟ ᱟᱹᱜᱩ ᱦᱩᱭᱮᱱᱟ᱾ ᱛᱚ ᱱᱚᱝᱠᱟ ᱯᱩᱨᱟᱹ ᱵᱚᱱ ᱯᱩᱨᱟᱹᱣ ᱞᱮᱜᱮ, ᱚᱱᱟ ᱯᱚᱨᱮ ᱵᱚᱱ ᱟᱵᱚᱱ ᱧᱮᱞᱟ ᱪᱮᱫ ᱞᱮᱠᱟ ᱜᱟᱱ ᱟᱠᱟᱱᱟ ᱥᱮ ᱵᱟᱝᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ ᱱᱟᱦᱟᱜ, ᱱᱚᱜᱼᱚᱭ ᱠᱩᱸᱫᱽᱨᱤ ᱱᱟᱹᱲᱤ ᱪᱮᱫ ᱞᱮᱠᱟ ᱯᱩᱨᱟᱹ ᱡᱳᱨᱫᱟᱨ ᱱᱟᱹᱲᱤᱜ ᱠᱟᱱᱟ ᱱᱟᱦᱟᱜ᱾ ᱟᱨ ᱱᱚᱜᱼᱚᱭ ᱡᱷᱟᱴᱟ ᱠᱚᱦᱚᱸ ᱱᱚᱜᱼᱚ ᱱᱚᱝᱠᱟ ᱞᱤᱧ ᱵᱮᱱᱟᱣ ᱧᱚᱜ ᱟᱠᱟᱜᱼᱟ᱾ ᱟᱨ ᱠᱤᱪᱷᱩ ᱫᱤᱱ ᱠᱷᱟᱱ ᱱᱟᱦᱟᱜ ᱵᱟᱦᱟ ᱚᱰᱚᱠᱚᱜᱼᱟ, ᱟᱨ ᱠᱤᱪᱷᱩ ᱱᱟᱹᱲᱤ ᱞᱮᱱᱠᱷᱟᱱ᱾ ᱟᱨ ᱛᱮᱦᱮᱧ ᱫᱚ ᱵᱟᱲᱜᱮ ᱦᱮᱡ ᱨᱮᱱᱟᱜ ᱠᱟᱨᱚᱱ ᱫᱚ ᱦᱩᱭᱩᱜ ᱠᱟᱱᱟ ᱱᱟᱦᱟᱜ, ᱱᱚᱜᱼᱚᱭ ᱦᱟᱴᱟᱜ ᱠᱚ ᱥᱟᱵ ᱠᱟᱛᱮᱧ ᱦᱮᱡ ᱟᱠᱟᱱᱟ᱾ ᱛᱮᱦᱮᱧ ᱫᱚ ᱟᱲᱟᱜ ᱵᱚᱱ ᱥᱤᱫᱟ᱾ ᱩᱱᱫᱤᱱ ᱯᱮ ᱧᱮᱞ ᱟᱠᱟᱫ ᱜᱮᱭᱟ, ᱱᱚᱣᱟ ᱠᱚᱥᱟᱲ ᱟᱲᱟᱜ ᱟᱹᱰᱤ ᱦᱩᱰᱤᱧ ᱦᱩᱰᱤᱧ ᱛᱟᱦᱮᱸ ᱠᱟᱱᱟ᱾ ᱟᱫᱚ ᱱᱚᱜᱼᱚᱭ ᱟᱹᱰᱤ ᱪᱮᱨᱦᱟ ᱟᱲᱟᱜ ᱮᱱᱟ᱾ ᱟᱨ ᱱᱚᱜᱼᱚ ᱱᱚᱝᱠᱟ ᱟᱹᱰᱤ ᱪᱮᱨᱦᱟ ᱟᱲᱟᱜ ᱟᱠᱟᱱᱟ, ᱯᱩᱨᱟᱹ ᱵᱟᱞᱮ ᱜᱮᱭᱟ, ᱡᱚᱢ ᱜᱟᱱ ᱮᱱᱟ᱾ ᱟᱫᱚ ᱛᱮᱦᱮᱧ ᱫᱚ ᱛᱩᱫ ᱯᱩᱴᱷᱟᱹ ᱡᱚᱛᱚ ᱫᱚ ᱵᱟᱹᱧ ᱛᱩᱫᱟ ᱱᱟᱦᱟᱜ, ᱰᱷᱮᱨᱚᱜᱼᱟ, ᱟᱹᱰᱤ ᱢᱟᱨᱟᱝ ᱟᱥᱮ᱾ ᱱᱚᱜᱼᱚᱭ ᱛᱤᱱᱟᱹᱜ ᱞᱮ ᱩᱛᱩᱭᱟ ᱱᱟᱦᱟᱜ, ᱤᱱᱟᱹᱜ ᱜᱤᱧ ᱛᱩᱫᱟ᱾ ᱱᱚᱜᱼᱚᱭ ᱛᱟᱨᱟ, ᱱᱚᱜᱼᱚᱭ ᱯᱩᱨᱟᱹ ᱢᱤᱫ ᱥᱟᱵ ᱱᱟᱧ ᱛᱩᱫ ᱠᱮᱜᱼᱟ, ᱱᱤᱭᱟᱹ ᱛᱮᱜᱮ ᱱᱟᱦᱟᱜ ᱞᱮ ᱦᱩᱭᱩᱜᱼᱟ᱾ ᱟᱨ ᱟᱹᱞᱤᱧ ᱦᱚᱸ ᱞᱩᱠᱷᱤ ᱵᱤᱴᱤᱭᱟᱜ ᱵᱷᱞᱚᱜᱽ ᱧᱮᱞ ᱠᱟᱛᱮᱫ ᱜᱮ ᱱᱚᱝᱠᱟ ᱪᱟᱥ ᱠᱚᱦᱚᱸ ᱞᱤᱧ ᱮᱦᱚᱵ ᱠᱮᱜᱼᱟ ᱵᱟᱲᱜᱮ ᱨᱮ᱾ ᱟᱨ ᱟᱯᱮ ᱦᱚᱸ ᱚᱠᱚᱭ ᱠᱚᱣᱟᱜ ᱵᱟᱲᱜᱮ ᱦᱮᱱᱟᱜ ᱠᱷᱟᱱ ᱱᱚᱝᱠᱟ ᱪᱟᱥ ᱵᱟᱲᱟᱭ ᱯᱮ, ᱟᱹᱰᱤ ᱪᱮᱦᱨᱟ ᱦᱩᱭᱩᱜ ᱠᱟᱱᱟ᱾ ᱢᱟᱱᱮ ᱢᱤᱫ ᱫᱤᱱᱟᱜ ᱵᱟᱨᱥᱤᱧᱟᱜ ᱩᱛᱩ ᱫᱚ ᱟᱹᱰᱤ ᱪᱮᱦᱨᱟ ᱧᱟᱢᱚᱜᱼᱟ᱾ ᱟᱨ ᱛᱮᱦᱮᱧ ᱫᱚ ᱱᱚᱜᱼᱚᱭ ᱠᱟᱭᱨᱟ ᱦᱚᱸ ᱡᱚᱢ ᱜᱟᱱ ᱟᱠᱟᱱᱟ᱾ ᱟᱨ ᱦᱚᱞᱟᱧ ᱩᱛᱩ ᱞᱮᱜᱼᱟ ᱠᱟᱭᱨᱟ ᱢᱟ, ᱟᱨ ᱛᱮᱦᱮᱧ ᱫᱚ ᱠᱟᱭᱨᱟ ᱫᱚ ᱵᱟᱵᱚ ᱜᱚᱫᱟ, ᱜᱟᱯᱟ ᱱᱟᱦᱟᱜ ᱤᱧ ᱜᱚᱫᱟ᱾ ᱦᱚᱞᱟ ᱜᱮ ᱩᱛᱩ ᱞᱮᱱᱟ ᱥᱮ, ᱮᱱᱠᱷᱟᱱ ᱫᱚ ᱫᱤᱱ ᱡᱚᱢ ᱦᱚᱸ ᱵᱟᱭ ᱡᱚᱢ ᱥᱟᱱᱟ ᱠᱟᱱᱟ᱾ ᱟᱨ ᱜᱟᱛᱮ ᱠᱚ ᱚᱠᱚᱭ ᱠᱚ ᱥᱩᱨ ᱨᱮ ᱦᱮᱱᱟᱜ ᱯᱮ ᱠᱷᱟᱱ ᱦᱤᱡᱩᱜ ᱯᱮ, ᱮᱢᱚᱜ ᱜᱮᱭᱟᱞᱮ, ᱯᱩᱨᱟᱹ ᱪᱮᱦᱨᱟ ᱦᱩᱭ ᱟᱠᱟᱱᱟ ᱠᱟᱭᱨᱟ᱾ ᱟᱨ ᱠᱤᱪᱷᱩ ᱫᱤᱱ ᱠᱷᱟᱱ ᱦᱟᱸᱜ ᱵᱟᱠᱷᱟᱱ ᱵᱤᱞᱤᱜᱼᱟ᱾ ᱛᱚ ᱜᱟᱛᱮ ᱠᱚ, ᱵᱷᱤᱰᱤᱭᱳ ᱧᱮᱞ ᱫᱚᱯᱮ ᱧᱮᱞᱮᱜᱼᱟ ᱡᱚᱛᱚ ᱠᱚᱜᱮ, ᱛᱚᱵᱮ ᱠᱚᱢᱮᱱᱴ ᱡᱚᱛᱚ ᱦᱚᱲ ᱫᱚ ᱵᱟᱯᱮ ᱠᱚᱢᱮᱱᱴᱮᱜᱼᱟ᱾ ᱟᱨ ᱠᱚᱢᱮᱱᱴ ᱠᱷᱟᱱ ᱯᱮ ᱠᱟᱹᱡ ᱨᱟᱹᱥᱠᱟᱹ ᱵᱩᱡᱷᱟᱹᱜᱼᱟ᱾ ᱞᱩᱠᱷᱤ ᱵᱤᱴᱤ ᱞᱮᱠᱟ ᱠᱟᱹᱡ ᱠᱚᱢᱮᱱᱴ ᱧᱚᱜ ᱟᱹᱞᱤᱧ ᱯᱮ, ᱮᱱᱠᱷᱟᱱ ᱫᱚ ᱟᱹᱰᱤ ᱠᱩᱥᱤ ᱨᱟᱹᱥᱠᱟᱹ ᱞᱤᱧ ᱵᱩᱡᱷᱟᱹᱣᱟ᱾ ᱟᱨ ᱟᱯᱮᱭᱟᱜ ᱵᱷᱤᱰᱤᱭᱳ ᱠᱚᱦᱚᱸ ᱞᱤᱧ ᱧᱮᱞᱮᱫ ᱜᱮᱭᱟ᱾ ᱟᱨ ᱡᱚᱛᱚ ᱜᱮ ᱵᱤᱡᱤ ᱨᱮᱢᱟ ᱵᱚᱱ ᱛᱟᱦᱮᱱ ᱠᱟᱱ ᱜᱮᱭᱟ, ᱟᱹᱞᱤᱧ ᱦᱚᱸ ᱟᱹᱰᱤ ᱥᱚᱠᱛᱚ ᱵᱤᱡᱤ ᱨᱮᱞᱤᱧ ᱛᱟᱦᱮᱱ ᱠᱟᱱᱟ᱾ ᱪᱤᱠᱟᱹᱛᱮ ᱚᱲᱟᱜ ᱠᱟᱹᱢᱤ ᱵᱟᱹᱞᱤᱧ ᱪᱟᱵᱟ ᱟᱠᱟᱜᱼᱟ᱾ ᱱᱚᱜᱼᱚᱭ ᱱᱤᱛᱚᱜ ᱫᱚ ᱱᱚᱣᱟ ᱫᱟᱠᱟ ᱚᱲᱟᱜ ᱤᱧ ᱦᱮᱡ ᱮᱱᱟ᱾ ᱱᱚᱣᱟ ᱫᱚ ᱢᱟᱲᱟᱝ ᱟᱜ ᱫᱟᱠᱟ ᱚᱲᱟᱜ ᱛᱤᱧ, ᱟᱨ ᱱᱚᱣᱟ ᱫᱟᱠᱟ ᱚᱲᱟᱜ ᱢᱟ ᱱᱚᱜᱼᱚᱭ ᱠᱟᱹᱢᱤ ᱟᱹᱣᱨᱤ ᱪᱟᱵᱟᱜᱼᱟ᱾ ᱱᱚᱣᱟ ᱯᱞᱮᱴ ᱫᱚ ᱞᱟᱜᱟᱣ ᱦᱩᱭᱮᱱᱟ᱾ ᱛᱟᱨᱯᱚᱨᱮ ᱱᱚᱣᱟ ᱯᱤᱸᱰᱟᱹ ᱱᱟᱦᱟᱜ ᱵᱟᱹᱠᱤ ᱦᱮᱱᱟᱜᱼᱟ, ᱱᱚᱰᱮ ᱜᱨᱟᱱᱟᱭᱤᱴ ᱞᱤᱧ ᱞᱟᱜᱟᱣᱟ ᱞᱤᱧ ᱟᱥᱟ ᱟᱠᱟᱜᱼᱟ, ᱟᱨ ᱞᱟᱜᱟᱣ ᱦᱩᱭᱩᱜ ᱜᱮᱭᱟ ᱱᱟᱦᱟᱜ᱾ ᱛᱟᱨᱯᱚᱨᱮ ᱱᱚᱣᱟ ᱠᱚ ᱞᱟᱜᱟᱣ ᱦᱩᱭ ᱞᱮᱱᱠᱷᱟᱱ ᱫᱚ ᱛᱟᱨᱯᱚᱨᱮ ᱥᱟᱯᱷᱟ ᱠᱟᱛᱮ ᱱᱟᱦᱟᱜ ᱱᱚᱛᱮ ᱩᱪᱟᱹᱲ ᱦᱩᱭᱩᱜᱼᱟ᱾ ᱱᱤᱛᱚᱜ ᱫᱚ ᱠᱩᱞᱦᱤ ᱥᱮᱫ ᱤᱧ ᱦᱮᱡ ᱮᱱᱟ᱾ ᱱᱚᱜᱼᱚ ᱱᱚᱝᱠᱟ ᱛᱟᱞᱮ ᱥᱩᱴᱤ ᱟᱠᱟᱱᱟ ᱟᱹᱰᱤ ᱰᱷᱮᱨ ᱜᱮ, ᱟᱨ ᱛᱮᱦᱮᱧ ᱱᱟᱦᱟᱜ ᱟᱨᱦᱚᱸ ᱥᱩᱴᱤ ᱛᱤᱭᱳᱜ ᱦᱩᱭᱩᱜᱼᱟ᱾ ᱱᱚᱜᱼᱚᱭ ᱛᱤᱭᱳᱜ ᱠᱮᱜᱼᱟ ᱞᱤᱧ ᱰᱟᱹᱨ᱾ ᱱᱚᱜᱼᱚᱭ ᱱᱟᱦᱟᱜ ᱛᱟᱞᱟ ᱢᱟᱜ ᱟᱠᱟᱜᱼᱟ ᱞᱤᱧ ᱱᱟᱦᱟᱜ ᱛᱟᱨᱟ ᱰᱟᱹᱨ᱾ ᱱᱚᱜᱼᱚᱭ᱾ ᱟᱨ ᱱᱚᱣᱟ ᱫᱚ ᱪᱮᱫ ᱱᱟᱹᱲᱤ ᱠᱟᱱ ᱪᱚᱝ? ᱟᱨ ᱦᱟᱱᱮ ᱛᱟᱞᱮ ᱥᱟᱝ ᱱᱟᱹᱲᱤ ᱨᱚᱦᱚᱲ ᱟᱠᱟᱱᱟ᱾ ᱥᱟᱝ ᱦᱚᱸ ᱱᱟᱦᱟᱜ ᱢᱤᱫ ᱫᱤᱱᱤᱧ ᱩᱛᱩᱭᱟ, ᱚᱱᱟᱧ ᱫᱮᱠᱷᱟᱣ ᱟᱯᱮᱭᱟ᱾ ᱚᱱᱮ ᱨᱚᱦᱚᱲ ᱪᱟᱵᱟ ᱟᱠᱟᱱᱟ᱾ ᱟᱨ ᱡᱚ ᱦᱚᱸ ᱪᱮᱫ ᱞᱮᱠᱟ ᱟᱠᱟ ᱟᱠᱟᱱᱟ, ᱥᱟᱝ ᱱᱟᱹᱲᱤ ᱨᱮᱱᱟᱜ ᱡᱚ᱾